ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱥᱳᱢᱵᱟᱨᱤᱭᱟᱹ ᱟᱹᱭᱫᱟᱹᱨ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮ ᱪᱮᱫ ᱦᱚᱸ ᱵᱟᱝ ᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱵᱚᱱ ᱟᱸᱡᱚᱢ ᱞᱮᱜᱮ᱾ ᱥᱳᱢᱵᱟᱨᱤ ᱫᱚ ᱯᱮ ᱵᱚᱭᱦᱟ ᱠᱚ ᱢᱤᱥᱨᱟ ᱠᱟᱱᱟᱭ᱾ ᱟᱹᱰᱤ ᱨᱮᱸᱜᱮᱡ ᱜᱷᱟᱨᱚᱸᱡᱽ ᱠᱟᱱ ᱛᱟᱠᱚᱣᱟ᱾ ᱟᱡ ᱵᱟᱵᱟ ᱟᱨ ᱟᱭᱳ ᱛᱟᱹᱠᱤᱱ ᱟᱹᱰᱤ ᱦᱟᱨᱠᱮᱛ ᱥᱟᱥᱮᱛ ᱥᱟᱦᱟᱣ ᱠᱟᱛᱮ ᱦᱟᱨᱟ ᱟᱠᱟᱫ ᱠᱚᱣᱟ ᱠᱤᱱ᱾ ᱩᱢᱮᱨ ᱛᱮᱫᱚ ᱥᱳᱢᱵᱟᱨᱤ ᱜᱮ ᱢᱟᱨᱟᱝᱟ᱾ ᱟᱭᱟᱜ 7 ᱥᱮᱨᱢᱟ ᱩᱢᱮᱨ ᱠᱷᱚᱱᱟᱜ ᱦᱩᱰᱤᱧ ᱠᱚᱫᱚᱭ ᱦᱮᱢ ᱦᱚᱵᱚᱨ ᱦᱟᱨᱟ ᱟᱠᱟᱫ ᱠᱚᱣᱟᱭ᱾ ᱟᱭᱳ ᱵᱟᱵᱟ ᱛᱟᱹᱠᱤᱱ ᱟᱛᱳ ᱴᱚᱞᱟ ᱠᱚᱨᱮᱱ ᱠᱤᱥᱟᱹᱬᱟᱜ ᱦᱟᱥᱟ ᱢᱟᱜ ᱠᱟᱹᱢᱤ ᱠᱟᱛᱮ ᱪᱟᱣᱞᱮ ᱠᱤᱱ ᱟᱹᱜᱩ ᱞᱮᱱᱟ, ᱫᱟᱠᱟ ᱴᱩᱠᱩᱡ ᱪᱚᱸᱫᱟᱜᱼᱟ᱾ ᱞᱟᱸᱜᱟ ᱫᱚ ᱦᱟᱲᱟᱢᱚᱜ ᱠᱟᱱ ᱨᱮᱦᱚᱸ ᱪᱟᱠᱞᱤ ᱜᱚᱜ ᱫᱚ ᱫᱟᱲᱮᱭᱟᱜ ᱠᱟᱱ ᱜᱮᱭᱟᱭ᱾ ᱱᱚᱝᱠᱟ ᱫᱤᱱᱟᱹᱢ ᱠᱟᱹᱢᱤ ᱠᱟᱛᱮ ᱜᱮ ᱜᱷᱟᱨᱚᱸᱡᱽ ᱫᱚ ᱱᱟᱯᱟᱭ ᱛᱮᱜᱮ ᱯᱟᱨᱚᱢ ᱤᱫᱤᱜ ᱠᱟᱱᱟ᱾ ᱞᱟᱜᱟ ᱨᱮᱱ ᱞᱟᱹᱴᱩ ᱠᱚᱲᱟ ᱠᱤᱱ ᱦᱚᱸᱠᱤᱱ ᱦᱟᱨᱟ ᱜᱚᱫ ᱟᱠᱟᱱᱟ᱾ ᱠᱟᱹᱢᱤ ᱫᱚ ᱵᱩᱜᱤ ᱜᱮᱠᱤᱱ ᱜᱟᱱᱚᱜᱼᱟ᱾ ᱨᱮᱸᱜᱮᱡ ᱜᱷᱟᱨᱚᱸᱡᱽ ᱦᱚᱛᱮᱡ ᱛᱮ ᱞᱟᱜᱟ ᱫᱚ ᱤᱛᱩᱱ ᱟᱥᱲᱟ ᱵᱟᱭ ᱵᱷᱮᱡᱟ ᱫᱟᱲᱮ ᱟᱠᱟᱫ ᱠᱚᱣᱟ᱾ ᱪᱮᱫᱟᱜ ᱥᱮ ᱠᱟᱹᱢᱤ ᱠᱟᱛᱮ ᱠᱟᱹᱣᱰᱤ ᱵᱟᱝᱠᱷᱟᱱ ᱪᱟᱣᱞᱮ ᱠᱚ ᱟᱹᱜᱩ ᱞᱮᱠᱷᱟᱱ ᱰᱷᱮᱨ ᱫᱤᱱ ᱜᱮᱠᱚ ᱡᱚᱢᱟ᱾ ᱚᱱᱟᱛᱮ ᱥᱳᱢᱵᱟᱨᱤ ᱥᱟᱶᱛᱮ ᱟᱥᱟᱲ ᱟᱸᱜᱷᱟᱲ ᱦᱮᱡ ᱞᱮᱱᱠᱷᱟᱱ ᱜᱮ ᱟᱛᱳ ᱴᱚᱞᱟ ᱠᱚᱨᱮᱱ ᱦᱚᱲ ᱠᱚ ᱥᱟᱶ ᱱᱟᱢᱟᱞ ᱠᱟᱹᱢᱤ ᱵᱷᱮᱡᱟ ᱠᱚᱣᱟ᱾ ᱡᱟᱦᱟᱸ ᱠᱟᱹᱣᱰᱤ ᱠᱚ ᱟᱹᱜᱩᱭᱟ, ᱚᱱᱟ ᱠᱚ ᱠᱟᱹᱣᱰᱤ ᱛᱮ ᱡᱟᱦᱟᱸ ᱩᱰᱟᱹᱝ ᱦᱟᱥᱟ ᱦᱩᱭᱩᱜ ᱠᱤᱨᱤᱧ ᱛᱟᱦᱮᱸᱜ ᱮ᱾ ᱚᱱᱠᱟ ᱠᱟᱛᱮ ᱟᱹᱰᱤ ᱟᱢᱫᱟ ᱦᱟᱥᱟ ᱠᱚ ᱦᱟᱛᱟᱣ ᱠᱮᱫᱟ᱾ ᱢᱮᱱ ᱜᱟᱱᱚᱜᱼᱟ, ᱟᱛᱳ ᱨᱮᱱ ᱟᱠᱚ ᱜᱮ ᱥᱮᱬᱟ ᱠᱤᱥᱟᱹᱬ ᱠᱚ ᱦᱩᱭᱮᱱᱟ᱾ ᱥᱮᱨᱢᱟ ᱟᱹᱪᱩᱨ ᱡᱚᱢ ᱯᱩᱨᱟᱹᱣ ᱠᱟᱛᱮ ᱟᱹᱰᱤᱜᱟᱱ ᱪᱟᱣᱞᱮ ᱦᱩᱲᱩ ᱢᱟᱨᱮᱜ ᱛᱟᱠᱚᱣᱟ᱾ ᱥᱮᱬᱟ ᱥᱮᱬᱟ ᱚᱲᱟᱜ ᱠᱚ ᱵᱮᱱᱟᱣ ᱠᱮᱫᱟ᱾ ᱤᱞᱚᱱ ᱜᱚᱞᱚᱱ ᱰᱟᱝᱨᱤ, ᱢᱤᱦᱩ, ᱢᱮᱨᱚᱢ, ᱥᱤᱢ ᱟᱨ ᱯᱟᱣᱨᱟ ᱛᱮ ᱚᱲᱟᱜ ᱵᱟᱠᱷᱳᱞ ᱫᱚ ᱥᱟᱡᱟᱣ ᱟᱠᱟᱱ ᱜᱮᱭᱟ᱾ ᱦᱟᱛ ᱦᱟᱛ ᱠᱷᱟᱛ ᱠᱷᱟᱛ ᱠᱟᱹᱢᱤᱱ ᱢᱩᱱᱤᱥ ᱠᱚ ᱠᱟᱹᱢᱤ ᱠᱟᱱᱟ᱾ ᱱᱟᱢᱟᱞ ᱠᱟᱹᱢᱤ ᱪᱟᱞᱟᱜ ᱫᱚ ᱵᱟᱝ ᱦᱩᱭᱩᱜ ᱠᱟᱱᱟ᱾ ᱚᱠᱛᱚ ᱯᱟᱨᱚᱢ ᱪᱟᱞᱟᱜ ᱠᱟᱱᱟ᱾ ᱱᱟᱛᱮ ᱟᱹᱰᱤ ᱢᱟᱲᱟᱝ ᱨᱮᱜᱮ ᱞᱟᱜᱟ ᱵᱩᱰᱷᱤ ᱫᱚᱭ ᱦᱟᱱᱟ ᱯᱩᱨᱤ ᱠᱟᱱᱟ᱾ ᱚᱱᱟᱛᱮ ᱥᱳᱢᱵᱟᱨᱤ ᱜᱮ ᱜᱷᱟᱨᱚᱸᱡᱽ ᱨᱮᱱᱟᱜ ᱟᱺᱜᱤᱵᱷᱟᱨ ᱫᱚ ᱜᱩᱜᱩ ᱠᱟᱜᱼᱟ᱾ ᱞᱟᱜᱟ ᱦᱟᱲᱟᱢ ᱦᱚᱸ ᱞᱟᱸᱜᱟ ᱦᱮᱡ ᱜᱚᱫ ᱟᱠᱟᱱᱟᱭ᱾ ᱜᱤᱫᱽᱨᱟᱹ ᱦᱚᱸ ᱵᱟᱯᱞᱟ ᱩᱢᱮᱨ ᱫᱚ ᱦᱩᱭ ᱟᱠᱟᱱ ᱛᱟᱠᱚᱣᱟ᱾ ᱚᱠᱛᱚ ᱨᱮ ᱯᱮᱲᱟ ᱵᱟᱝ ᱠᱚ ᱞᱟᱜᱟᱜ ᱠᱟᱱᱛᱮ ᱥᱳᱢᱵᱟᱨᱤ ᱫᱚ ᱵᱟᱝ ᱠᱚ ᱡᱟᱶᱟᱭ ᱫᱟᱲᱮ ᱠᱟᱣᱫᱮᱭᱟ᱾ ᱢᱮᱱ ᱜᱟᱱᱚᱜᱼᱟ, ᱵᱟᱯᱞᱟ ᱨᱮᱱᱟᱜ ᱩᱢᱮᱨ ᱫᱚ ᱯᱟᱨᱚᱢᱚᱜ ᱠᱟᱱ ᱛᱟᱭᱟ᱾ ᱵᱟᱨ ᱯᱮ ᱥᱮᱨᱢᱟ ᱛᱮᱜᱮ ᱯᱮ ᱯᱮ ᱜᱚᱴᱟᱝ ᱠᱚᱲᱟ ᱫᱚᱭ ᱵᱟᱯᱞᱟ ᱟᱫ ᱠᱚᱣᱟ᱾ ᱱᱟᱯᱟᱭ ᱛᱮᱜᱮ ᱫᱤᱱ ᱫᱚ ᱯᱟᱨᱚᱢ ᱪᱟᱞᱟᱜ ᱠᱟᱱᱟ᱾ ᱢᱟᱨᱟᱝ ᱵᱟᱹᱦᱩ ᱟᱨ ᱛᱟᱞᱟ ᱵᱟᱹᱦᱩ ᱨᱮᱱ ᱢᱤᱫᱴᱟᱝ ᱠᱟᱛᱮ ᱜᱤᱫᱽᱨᱟᱹ ᱠᱤᱱ ᱦᱩᱭᱮᱱᱟ᱾ ᱞᱟᱜᱟ ᱫᱚ ᱜᱚᱲᱚᱢ ᱠᱚᱲᱟ ᱛᱟᱹᱠᱤᱱ ᱫᱚ ᱧᱮᱞ ᱦᱚᱴᱚ ᱠᱟᱫ ᱠᱤᱱ ᱜᱮᱭᱟ, ᱢᱮᱱᱠᱷᱟᱱ ᱥᱳᱢᱵᱟᱨᱤ ᱧᱩᱛᱩᱢ ᱛᱮ ᱦᱟᱥᱟ ᱟᱹᱨᱤ ᱚᱞ ᱦᱚᱴᱚ ᱛᱮᱜᱮ ᱞᱟᱜᱟ ᱫᱚ ᱦᱟᱱᱟ ᱯᱩᱨᱤᱭᱮᱱᱟ᱾ ᱥᱮᱨᱢᱟ ᱟᱹᱨᱤ ᱟᱹᱪᱩᱨᱚᱜ ᱯᱩᱨᱟᱹᱣ ᱛᱮᱜᱮ ᱥᱳᱢᱵᱟᱨᱤ ᱪᱮᱛᱟᱱ ᱵᱟᱹᱦᱩ ᱠᱚᱣᱟᱜ ᱱᱟᱦᱟᱪᱟᱨ ᱮᱛᱚᱦᱚᱵ ᱮᱱᱟ᱾ ᱥᱟᱶ ᱥᱟᱶᱛᱮ ᱵᱟᱹᱦᱩ ᱠᱚ ᱵᱟᱝ ᱠᱚ ᱯᱚᱴᱟᱣ ᱞᱮᱱᱟ᱾ ᱟᱯᱟ ᱵᱟᱨᱮ ᱚᱲᱟᱜ ᱥᱮᱱᱟᱜ ᱟᱨ ᱟᱛᱳ ᱦᱚᱲᱟᱜ ᱪᱤᱞᱜᱟᱹᱱ ᱛᱮ ᱵᱷᱤᱱᱟᱹ ᱨᱮᱱᱟᱜ ᱦᱚᱨ ᱦᱚᱸ ᱛᱮᱭᱟᱨ ᱨᱟᱠᱟᱵ ᱮᱱᱟ᱾ ᱫᱤᱱᱟᱹᱢ ᱜᱮ ᱜᱷᱟᱨᱚᱸᱡᱽ ᱨᱮ ᱴᱷᱚᱠᱚᱲ ᱜᱚᱡᱚᱨ ᱞᱟᱜᱟᱣ ᱠᱟᱜ ᱵᱷᱮᱫ ᱨᱮ ᱢᱮᱱᱟᱜ ᱠᱚᱣᱟ᱾ ᱚᱱᱟᱛᱮ ᱠᱷᱟᱴᱚ ᱫᱤᱱ ᱨᱮᱜᱮ ᱠᱚ ᱵᱷᱮᱜᱟᱨ ᱮᱱᱟ᱾ ᱚᱲᱟᱜ ᱫᱩᱣᱟᱹᱨ, ᱦᱟᱥᱟ ᱡᱟᱭᱜᱟ ᱠᱷᱚᱱ ᱮᱛᱚᱦᱚᱵ ᱠᱟᱛᱮ ᱜᱷᱟᱨᱚᱸᱡᱽ ᱨᱮᱱᱟᱜ ᱥᱟᱱᱟᱢᱟᱜ ᱜᱮ ᱯᱮᱱᱮ ᱵᱚᱭᱦᱟ ᱴᱷᱮᱱ ᱜᱮᱠᱚ ᱦᱟᱹᱴᱤᱧ ᱟᱱᱟ᱾ ᱥᱳᱢᱵᱟᱨ ᱫᱚ ᱢᱤᱫᱴᱟᱝ ᱠᱩᱴᱨᱟᱹ ᱦᱚᱸ ᱵᱟᱝ ᱠᱚ ᱦᱟᱹᱴᱤᱧ ᱟᱫᱮᱭᱟ᱾ ᱢᱮᱱ ᱜᱟᱱᱚᱜᱼᱟ, ᱛᱟᱦᱮᱱ ᱞᱮᱠᱟᱱ ᱢᱤᱫᱴᱟᱝ ᱠᱚᱪᱟ ᱥᱮ ᱠᱩᱴᱨᱟᱹ ᱦᱚᱸ ᱵᱟᱝ᱾ ᱚᱠᱚᱭ ᱴᱷᱮᱱ ᱥᱳᱢᱵᱟᱨᱮ ᱴᱷᱟᱶ ᱵᱟᱝ ᱮ ᱧᱟᱢ ᱞᱮᱫᱟ᱾ ᱢᱟᱨᱟᱝ ᱦᱟᱲᱟᱢ ᱥᱩᱜᱽᱱᱟᱹ, ᱛᱟᱞᱟ ᱦᱟᱲᱟᱢ ᱠᱟᱹᱨᱩ ᱟᱨ ᱦᱩᱰᱤᱧ ᱦᱟᱲᱟᱢ ᱫᱷᱟᱨᱩ, ᱚᱠᱚᱭ ᱴᱷᱮᱱ ᱦᱚᱸ ᱵᱟᱝ᱾ ᱢᱟᱨᱟᱝ ᱵᱟᱹᱦᱩ ᱟᱨ ᱛᱟᱞᱟ ᱵᱟᱹᱦᱩ ᱨᱮᱱ ᱜᱤᱫᱽᱨᱟᱹᱭ ᱫᱩᱞᱟᱹᱲ ᱠᱤᱱ ᱨᱮᱦᱚᱸ, ᱵᱟᱹᱦᱩ ᱠᱤᱱᱟᱜ ᱢᱚᱱᱮ ᱥᱳᱢᱵᱟᱨᱮ ᱞᱟᱹᱜᱤᱫ ᱵᱟᱝ ᱫᱟᱭᱟ ᱞᱮᱱᱟ᱾ ᱦᱩᱰᱤᱧ ᱵᱟᱹᱦᱩ ᱢᱟᱛᱚ ᱦᱩᱰᱤᱧ ᱜᱮ, ᱧᱩᱢ ᱨᱮᱦᱚᱸ ᱦᱩᱰᱤᱧ ᱟᱨ ᱠᱟᱹᱢᱤ ᱨᱮᱦᱚᱸ ᱦᱩᱰᱤᱧ ᱜᱮ᱾ ᱟᱹᱰᱤ ᱦᱟᱨᱠᱮᱛ ᱥᱟᱥᱮᱛ ᱥᱟᱦᱟᱣ ᱠᱟᱛᱮ ᱚᱱᱟ ᱫᱟᱨᱟ ᱦᱟᱨᱟ ᱵᱟᱠᱷᱳᱞ ᱚᱲᱟᱜ ᱛᱮᱭᱟᱨ ᱨᱟᱠᱟᱵ ᱨᱮ ᱡᱚᱯᱲᱟᱣ ᱛᱟᱦᱮᱸ ᱠᱟᱱᱟ᱾ ᱢᱮᱱᱠᱷᱟᱱ ᱢᱤᱫᱴᱟᱝ ᱠᱩᱴᱨᱟᱹ ᱦᱚᱸ ᱵᱟᱝ ᱠᱚ ᱵᱟᱠᱷᱨᱟᱣ ᱟᱫᱮᱭᱟ᱾ ᱚᱠᱚᱭ ᱴᱷᱮᱱᱮ ᱛᱟᱦᱮᱱᱟ, ᱚᱠᱟᱨᱮ ᱛᱟᱦᱮᱱᱟ, ᱵᱟᱝ ᱠᱚ ᱛᱷᱟᱹᱭ ᱛᱷᱟᱹᱛᱤ ᱫᱟᱲᱮᱭᱟᱫᱮᱭᱟ᱾ ᱚᱠᱟᱨᱮ ᱛᱟᱦᱮᱱᱟ, ᱟᱡ ᱢᱚᱱᱮᱛᱮ ᱴᱷᱤᱠᱟᱹᱣ ᱟᱱᱟ, ᱚᱱᱟ ᱯᱤᱸᱰᱟᱹ ᱨᱮᱜᱮ ᱡᱟᱹᱯᱤᱫᱟ ᱟᱨ ᱨᱟᱪᱟᱨᱮ ᱫᱟᱠᱟ ᱤᱥᱤᱱ ᱡᱚᱝᱟ᱾ ᱢᱮᱱᱠᱷᱟᱱ ᱪᱤᱠᱟᱹᱛᱮ ᱛᱟᱦᱮᱱᱟ? ᱫᱤᱱᱟᱹᱢ ᱜᱮ ᱩᱰᱩᱠ ᱵᱚᱞᱚᱱ ᱨᱮ ᱵᱟᱹᱦᱩ ᱠᱚᱣᱟᱜ ᱥᱚᱯᱚᱜ ᱨᱚᱰᱚᱨ ᱨᱚᱲ ᱵᱟᱭ ᱥᱟᱦᱟᱣ ᱫᱟᱲᱮᱭᱟᱫᱟ᱾ ᱚᱱᱟᱛᱮ ᱮᱫᱨᱮ ᱠᱟᱛᱮ ᱦᱟᱥᱟ ᱨᱮᱱᱟᱜ ᱟᱨ ᱚᱲᱟᱜ ᱨᱮᱱᱟᱜ ᱵᱟᱠᱷᱨᱟ ᱦᱟᱛᱟᱣ ᱞᱟᱹᱜᱤᱫ ᱥᱳᱢᱵᱟᱨᱤ ᱫᱚ ᱟᱛᱳ ᱢᱚᱬᱮ ᱵᱟᱵᱟ ᱛᱟᱠᱚ ᱡᱟᱣᱨᱟ ᱨᱮᱱᱟᱜ ᱮ ᱨᱤᱠᱟᱹ ᱠᱮᱫᱟ᱾ ᱦᱟᱛᱟᱣ ᱵᱟᱝᱠᱷᱟᱱ ᱪᱮᱛᱟ? ᱜᱚᱴᱟ ᱱᱟᱢᱟᱞ ᱵᱟᱡᱟᱨ ᱠᱟᱹᱢᱤ ᱠᱟᱛᱮ ᱵᱚᱦᱚᱜ ᱨᱮᱱᱟᱜ ᱩᱫᱽᱜᱟᱹᱨ ᱡᱟᱸᱜᱟ ᱨᱮ ᱡᱚᱨᱚ ᱟᱠᱟᱱᱟ ᱚᱱᱟ ᱦᱟᱥᱟ ᱟᱨ ᱚᱲᱟᱜ ᱞᱟᱹᱜᱤᱫ᱾ ᱚᱱᱟᱛᱮ ᱵᱤᱞᱚᱢ ᱵᱟᱝ ᱠᱟᱛᱮ ᱞᱚᱜᱚᱱ ᱜᱮ ᱢᱤᱫ ᱴᱩᱠᱩᱡ ᱦᱟᱺᱰᱤ ᱦᱟᱹᱨ ᱠᱮᱫᱟ᱾ ᱯᱩᱱ ᱢᱟᱦᱟ ᱦᱤᱞᱳᱜ ᱦᱟᱺᱰᱤ ᱤᱥᱤᱱ ᱮᱱ ᱠᱷᱟᱱ ᱟᱛᱳ ᱨᱮᱱ ᱜᱚᱰᱮᱛ ᱮ ᱵᱟᱰᱟᱭ ᱦᱚᱪᱚ ᱠᱮᱫᱮᱭᱟ ᱡᱮ ᱟᱛᱳ ᱢᱚᱬᱮ ᱵᱟᱵᱟ ᱛᱟᱠᱚ ᱫᱚ ᱥᱳᱢᱵᱟᱨᱤ ᱛᱟᱠᱚᱣᱟᱜ ᱫᱟᱨᱟᱦᱟᱨᱟ ᱵᱟᱠᱷᱳᱞ ᱚᱲᱟᱜ ᱨᱮᱜᱮ ᱥᱤᱸᱜᱟᱹᱲ ᱥᱮᱫ ᱛᱮᱠᱚ ᱦᱮᱡ ᱥᱮᱴᱮᱨᱚᱜ ᱢᱟ᱾ ᱥᱳᱢᱵᱟᱨᱤᱭᱟᱜ ᱠᱟᱛᱷᱟ ᱞᱮᱠᱟᱛᱮ ᱜᱚᱰᱮᱛ ᱦᱚᱸ ᱟᱛᱳ ᱨᱮᱱ ᱢᱟᱹᱡᱷᱤ ᱯᱟᱨᱜᱟᱱᱟ ᱥᱟᱶᱛᱮ ᱥᱟᱱᱟᱢ ᱢᱚᱬᱮ ᱵᱟᱵᱟ ᱠᱚ ᱦᱮᱡ ᱥᱮᱴᱮᱨ ᱮᱱᱟ᱾ ᱥᱳᱢᱵᱟᱨᱤ ᱟᱛᱳ ᱢᱚᱬᱮ ᱵᱟᱵᱟ ᱴᱷᱮᱱ ᱟᱭᱟᱜ ᱫᱩᱠ ᱨᱮᱱᱟᱜ ᱠᱟᱛᱷᱟᱭ ᱞᱟᱹᱭ ᱯᱟᱥᱱᱟᱣ ᱠᱮᱫᱟ᱾ ᱥᱟᱶᱛᱮ ᱦᱟᱥᱟ ᱟᱨ ᱚᱲᱟᱜ ᱨᱮᱱᱟᱜ ᱵᱟᱠᱷᱨᱟ ᱦᱟᱛᱟᱣ ᱨᱮᱱᱟᱜ ᱠᱟᱛᱷᱟᱭ ᱨᱟᱠᱟᱵ ᱠᱮᱫᱟ᱾ ᱟᱛᱳ ᱨᱮᱱ ᱥᱟᱱᱟᱢ ᱢᱚᱬᱮ ᱵᱟᱵᱟ ᱛᱟᱠᱚ ᱠᱚ ᱢᱮᱱ ᱠᱮᱫᱟ ᱠᱚ, ᱠᱷᱮᱨᱣᱟᱞ ᱥᱟᱶᱛᱟ ᱨᱮᱱᱟᱜ ᱟᱹᱱ ᱟᱹᱨᱤ ᱞᱮᱠᱟᱛᱮ ᱥᱳᱢᱵᱟᱨᱤ ᱫᱚ ᱦᱟᱥᱟ ᱨᱤᱱᱤᱡ ᱟᱹᱭᱫᱟᱹᱨᱤ ᱵᱟᱭ ᱦᱩᱭ ᱫᱟᱲᱮᱭᱟᱜᱼᱟ᱾ ᱪᱮᱫᱟᱜ ᱥᱮ ᱱᱚᱣᱟ ᱢᱟᱲᱟᱝ ᱥᱟᱶᱛᱟ ᱨᱮ ᱱᱚᱝᱠᱟᱱ ᱟᱹᱱ ᱵᱟᱝ ᱧᱮᱞ ᱟᱠᱟᱱᱟ᱾ ᱱᱟᱦᱟᱜ ᱵᱤᱫᱟᱹᱞ ᱡᱟᱹᱞᱤ ᱯᱟᱹᱴᱷᱩᱣᱟᱹ ᱚᱱᱟ ᱦᱟᱥᱟ ᱵᱟᱠᱷᱨᱟ ᱵᱤᱪᱟᱹᱨ ᱟᱸᱡᱚᱢ ᱦᱮᱡ ᱠᱟᱛᱮ ᱥᱳᱢᱵᱟᱨᱤ ᱡᱟᱦᱟᱸᱛᱮ ᱦᱟᱥᱟᱭ ᱧᱟᱢ, ᱚᱱᱟ ᱨᱮᱱᱟᱜ ᱠᱟᱛᱷᱟ ᱠᱚ ᱛᱷᱩᱛᱤᱭᱮᱫ ᱛᱟᱦᱮᱸ ᱟᱛᱳ ᱢᱚᱬᱮ ᱵᱟᱵᱟ ᱴᱷᱮᱱ᱾ ᱯᱩᱨᱩᱫᱷᱩᱞ ᱢᱚᱬᱮ ᱵᱟᱵᱟ ᱛᱟᱠᱚ ᱴᱷᱮᱱ ᱡᱟᱹᱞᱤ ᱯᱟᱹᱴᱷᱩᱣᱟᱜ ᱠᱟᱛᱷᱟ ᱵᱟᱝ ᱡᱚᱣᱟᱣ ᱞᱮᱱᱟ᱾ ᱫᱷᱚᱢᱚᱠ ᱛᱮᱠᱚ ᱴᱚᱞᱚᱢ ᱦᱚᱪᱚ ᱜᱚᱫ ᱮᱱᱟ᱾ ᱪᱮᱫᱟᱜ ᱵᱟᱝᱢᱟ ᱱᱩᱠᱩ ᱫᱚ ᱦᱚᱞᱟᱱ ᱵᱩᱥᱟᱹᱲ ᱜᱤᱫᱽᱨᱟᱹ, ᱪᱮᱫ ᱦᱚᱸ ᱵᱟᱝ ᱠᱚ ᱵᱩᱡᱽ ᱵᱟᱰᱟᱭᱟ᱾ ᱚᱱᱟᱛᱮ ᱱᱟᱦᱟᱜ ᱯᱟᱹᱴᱷᱩᱣᱟᱹ ᱫᱚ ᱥᱟᱶᱛᱟ ᱨᱮᱱ ᱢᱩᱨᱩᱠᱷ ᱯᱩᱨᱩᱫᱷᱩᱞ ᱠᱷᱮᱨᱣᱟᱞ ᱴᱷᱮᱱ ᱫᱚ ᱦᱟᱹᱨ ᱢᱟᱱ ᱜᱮᱭᱟ ᱠᱚ᱾ ᱟᱹᱰᱤ ᱟᱸᱴ ᱥᱳᱢᱵᱟᱨᱤ ᱢᱚᱬᱮ ᱵᱟᱵᱟ ᱛᱟᱠᱚ ᱴᱷᱮᱱᱮ ᱟᱨᱡᱚ ᱮᱱᱟ᱾ ᱟᱭᱢᱟ ᱵᱟᱝ ᱨᱮᱦᱚᱸ ᱞᱟᱡ ᱪᱟᱞᱟᱜ ᱞᱮᱠᱟ 1 ᱵᱤᱜᱷᱟᱹ ᱜᱟᱱ ᱫᱟᱜ ᱦᱟᱥᱟ ᱠᱷᱟᱱ ᱜᱮ ᱪᱟᱞᱟᱣ ᱠᱚᱜ ᱜᱮᱭᱟ᱾ ᱵᱟᱝᱜᱮ ᱵᱟᱝ ᱠᱚ ᱟᱸᱡᱚᱢ ᱞᱮᱫᱟ ᱥᱳᱢᱵᱟᱨᱤ ᱦᱟᱨᱠᱮᱛ ᱥᱟᱥᱮᱛ ᱨᱮᱱᱟᱜ ᱠᱟᱛᱷᱟ, ᱦᱟᱥᱟ ᱵᱟᱠᱷᱨᱟ ᱨᱮᱱᱟᱜ ᱠᱟᱛᱷᱟ, ᱡᱟᱹᱞᱤ ᱯᱟᱹᱴᱷᱩᱣᱟᱹ ᱠᱚᱣᱟᱜ ᱠᱟᱛᱷᱟ᱾ ᱚᱠᱚᱭᱟᱱ ᱦᱚᱸ ᱡᱤᱣᱤ ᱵᱟᱝ ᱞᱚ ᱞᱮᱱᱟ ᱥᱳᱢᱵᱟᱨᱤ ᱞᱟᱹᱜᱤᱫ᱾ ᱟᱛᱳ ᱢᱚᱬᱮ ᱵᱟᱵᱟ ᱛᱟᱠᱚᱣᱟᱜ ᱦᱚᱸ ᱵᱟᱝ ᱟᱨ ᱢᱟᱭᱟᱢ ᱦᱟᱹᱴᱤᱧ ᱵᱚᱭᱦᱟ ᱠᱚᱣᱟᱜ ᱦᱚᱸ ᱵᱟᱝ᱾ ᱥᱳᱢᱵᱟᱨᱤ ᱚᱱᱟᱛᱮ ᱤᱱᱟᱹ ᱫᱩᱲᱩᱵ ᱨᱮᱜᱮ ᱟᱛᱳ ᱢᱚᱬᱮ ᱵᱟᱵᱟ ᱛᱟᱠᱚᱭ ᱵᱟᱰᱟᱭ ᱦᱚᱪᱚ ᱠᱮᱫ ᱠᱚᱣᱟ ᱡᱮ ᱫᱤᱥᱚᱢ ᱢᱟᱹᱡᱷᱤ ᱯᱟᱨᱜᱟᱱᱟ ᱵᱟᱵᱟ ᱛᱟᱠᱚ ᱡᱟᱣᱨᱟ ᱠᱟᱛᱮ ᱦᱟᱥᱟ ᱨᱮᱱᱟᱜ ᱵᱟᱠᱷᱨᱟ ᱫᱚᱭ ᱦᱟᱛᱟᱣ ᱜᱮᱭᱟ᱾ ᱟᱯᱟᱛᱟᱜ ᱧᱩᱛᱩᱢ ᱛᱮ ᱠᱤᱨᱤᱧ ᱟᱠᱟᱱ ᱦᱟᱥᱟ ᱨᱮ ᱟᱭᱟᱜ ᱩᱫᱽᱜᱟᱹᱨ ᱫᱟᱜ ᱢᱮᱥᱟᱣ ᱟᱠᱟᱱᱟ᱾ ᱚᱱᱟ ᱠᱚ ᱢᱮᱱ ᱵᱟᱲᱟ ᱠᱟᱛᱮ ᱥᱳᱢᱵᱟᱨᱤ ᱢᱤᱫ ᱴᱩᱠᱩᱡ ᱦᱟᱺᱰᱤ ᱩᱰᱩᱠᱟᱫ ᱠᱚᱛᱮ ᱵᱟᱠᱷᱳᱞ ᱚᱲᱟᱜ ᱮ ᱵᱚᱞᱚᱭᱮᱱᱟ᱾ ᱟᱫᱚ ᱵᱟᱭ ᱩᱰᱩᱠ ᱞᱮᱱᱟ᱾ ᱥᱳᱢᱵᱟᱨᱤᱭᱟᱜ ᱠᱟᱛᱷᱟ ᱠᱚ ᱟᱸᱡᱚᱢ ᱠᱟᱛᱮ ᱟᱛᱳ ᱢᱚᱬᱮ ᱵᱟᱵᱟ ᱛᱟᱠᱚ ᱫᱚ ᱡᱟᱦᱟᱱᱟᱜ ᱵᱟᱝ ᱢᱮᱱ ᱠᱟᱛᱮ ᱢᱤᱫ ᱴᱩᱠᱩᱡ ᱦᱟᱺᱰᱤ ᱢᱟᱛᱚ ᱢᱮᱱᱟᱜ ᱜᱮ, ᱚᱱᱟ ᱥᱟᱶᱛᱮ ᱞᱟᱜᱟ ᱦᱟᱲᱟᱢ ᱨᱮᱱ ᱯᱮᱱᱮ ᱦᱚᱯᱚᱱ ᱴᱷᱮᱱ ᱠᱷᱚᱱ ᱦᱟᱺᱰᱤ ᱟᱨ ᱯᱟᱹᱣᱨᱟᱹ ᱠᱚ ᱧᱟᱢᱟᱱ ᱠᱷᱟᱱ ᱩᱲᱩᱡ ᱯᱩᱴᱩᱡ ᱧᱩ ᱠᱟᱛᱮ ᱚᱠᱚᱭ ᱠᱚᱫᱚ ᱟᱯᱟᱱ ᱟᱹᱯᱤᱱ ᱚᱲᱟᱜ ᱠᱚ ᱪᱟᱞᱟᱣ ᱮᱱᱟ ᱟᱨ ᱚᱠᱚᱭ ᱠᱚᱫᱚ ᱨᱟᱪᱟ ᱠᱚᱨᱮ ᱠᱚ ᱵᱩᱞ ᱜᱤᱛᱤᱡ ᱮᱱᱟ᱾ ᱥᱳᱢᱵᱟᱨᱤ ᱦᱚᱸ ᱥᱤᱸᱜᱟᱹᱲ ᱵᱮᱲᱟ ᱢᱟᱹᱰᱤ ᱠᱟᱛᱮ ᱰᱟᱝᱨᱤ ᱜᱚᱲᱟ ᱨᱮᱱᱟᱜ ᱢᱤᱫ ᱠᱩᱴᱨᱟᱹ ᱨᱮ, ᱡᱟᱦᱟᱸ ᱨᱮ ᱵᱟᱸᱫᱤ ᱨᱮᱱᱟᱜ ᱵᱚᱲ, ᱟᱬᱜᱚᱢ ᱮᱢᱟᱱ ᱛᱮᱭᱟᱜ ᱛᱟᱦᱮᱱᱟ, ᱚᱸᱰᱮ ᱜᱮ ᱡᱟᱭᱜᱟᱣᱟᱱᱟ᱾ ᱪᱮᱫᱟᱜ ᱥᱮ ᱨᱟᱪᱟ ᱨᱮᱜᱮ ᱟᱭᱢᱟ ᱢᱚᱬᱮ ᱵᱟᱵᱟ ᱛᱟᱠᱚ ᱦᱟᱺᱰᱤ ᱠᱚ ᱧᱩ ᱠᱟᱱ ᱛᱟᱦᱮᱸ᱾ ᱚᱱᱟᱛᱮ ᱵᱟᱠᱷᱳᱞ ᱯᱤᱸᱰᱟᱹ ᱨᱮᱫᱚ ᱵᱟᱭ ᱡᱟᱭᱜᱟ ᱞᱮᱫᱟ᱾ ᱥᱳᱢᱵᱟᱨ ᱫᱚ ᱥᱟᱹᱨᱤᱜᱮ ᱫᱤᱥᱚᱢ ᱦᱚᱲ ᱟᱛᱮ ᱦᱟᱥᱟ ᱨᱮᱱᱟᱜ ᱵᱟᱠᱷᱨᱟ ᱫᱚᱭ ᱦᱟᱛᱟᱣ ᱜᱮᱭᱟ᱾ ᱛᱟᱞᱟ ᱧᱤᱫᱟᱹ ᱜᱚᱫ ᱟᱠᱟᱱᱟ᱾ ᱡᱷᱚᱛᱚ ᱨᱚᱦᱮᱫ ᱠᱚ ᱮᱛᱚᱦᱚᱵ ᱟᱠᱟᱫᱟ᱾ ᱦᱟᱺᱰᱤ ᱯᱟᱹᱣᱨᱟᱹ ᱧᱩ ᱠᱟᱛᱮ ᱠᱟᱞᱩᱝ ᱰᱟᱵᱩᱝ ᱪᱟᱵᱟᱣ ᱟᱠᱟᱱᱟ ᱠᱚ᱾ ᱚᱠᱚᱭ ᱫᱚᱭ ᱢᱮᱱᱮᱫᱟ, "ᱚᱨ ᱚᱰᱚᱠᱮᱢ, ᱢᱟᱨᱟᱝ ᱦᱟᱲᱟᱢ ᱥᱩᱜᱽᱱᱟᱹᱧ ᱵᱟᱹᱵᱩ ᱫᱚ ᱵᱟᱨᱥᱤᱧ ᱞᱟᱦᱟ ᱠᱷᱚᱱᱟᱜ ᱜᱮ ᱨᱚᱥᱚᱢ ᱨᱚᱥᱚᱢᱮ ᱨᱩᱣᱟᱹᱜ ᱠᱟᱱᱟᱭ᱾ ᱮᱱ ᱦᱤᱞᱳᱜ ᱜᱮ ᱨᱟᱱ ᱠᱚ ᱟᱹᱜᱩ ᱟᱠᱟᱫᱮᱭᱟ᱾ ᱨᱩᱣᱟᱹ ᱵᱟᱝ ᱪᱷᱩᱴᱤ ᱠᱟᱫᱮ ᱛᱮ ᱢᱟᱨᱟᱝ ᱦᱟᱲᱟᱢ ᱥᱩᱜᱽᱱᱟᱹ ᱫᱚ ᱵᱩᱞ ᱠᱟᱛᱮ ᱨᱚᱦᱮᱫ ᱮᱫᱟ᱾ ᱱᱩᱭ ᱢᱟ ᱡᱩ ᱦᱚᱛᱮᱡ ᱛᱮ ᱤᱧᱤᱡ ᱜᱤᱫᱽᱨᱟᱹ ᱵᱟᱭ ᱵᱚᱜᱮᱜ ᱠᱟᱱᱟ᱾ ᱢᱟ ᱜᱚᱡᱮᱭᱟᱹᱧ, ᱫᱤᱱᱤ ᱚᱨ ᱚᱰᱚᱠᱮᱯᱮ᱾" ᱚᱱᱟ ᱠᱚ ᱠᱟᱛᱷᱟ ᱟᱸᱡᱚᱢ ᱠᱮᱫ ᱠᱷᱟᱱᱮ ᱥᱳᱢᱵᱟᱨ ᱫᱚ ᱵᱤᱪᱷᱱᱟᱹ ᱨᱮ ᱫᱩᱲᱩᱵ ᱠᱟᱛᱮ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱ ᱛᱟᱭᱟ᱾ ᱪᱟᱸᱫᱚ ᱵᱚᱸᱜᱟᱭ ᱦᱚᱦᱚᱣᱟᱭ ᱠᱟᱱᱟ, "ᱱᱤᱭᱟᱹ ᱫᱷᱟᱣ ᱵᱟᱲᱮ ᱵᱟᱧᱪᱟᱣ ᱠᱟᱹᱧ ᱢᱮ᱾" ᱨᱟᱜ ᱨᱟᱜ ᱛᱮ ᱥᱳᱢᱵᱟᱨ ᱫᱚ ᱟᱭᱟᱜ ᱥᱟᱱᱟᱢ ᱞᱩᱜᱽᱲᱤᱡ ᱜᱷᱮᱸᱴ ᱮ ᱮᱛᱚᱦᱚᱵ ᱮᱱᱟ᱾ ᱢᱮᱱᱮᱫᱟᱭ, "ᱱᱚᱣᱟ ᱫᱷᱟᱹᱨᱛᱤ ᱨᱮ ᱡᱟᱱᱟᱢ ᱟᱭᱳ ᱵᱟᱵᱟ ᱵᱮᱜᱚᱨ ᱢᱟᱭᱟᱝ ᱦᱟᱹᱴᱤᱧ ᱵᱚᱭᱦᱟ ᱦᱚᱸ ᱦᱟᱥᱟ ᱞᱚᱵ ᱛᱮ ᱞᱟᱜᱟ ᱢᱮᱭᱟᱭ, ᱰᱟᱹᱱᱮ ᱢᱮᱛᱟᱢᱟ, ᱢᱟᱹᱡᱩᱭ ᱢᱮᱛᱟᱢᱟ᱾ ᱱᱚᱣᱟ ᱠᱷᱚᱱ ᱞᱟᱡᱟᱣ ᱨᱮᱱᱟᱜ ᱪᱮᱫ ᱢᱮᱱᱟᱜᱼᱟ?" ᱡᱤᱣᱤ ᱡᱟᱞᱟ ᱥᱳᱢᱵᱟᱨ ᱧᱤᱫᱟᱹ ᱜᱮ ᱜᱚᱲᱟ ᱨᱮᱱᱟᱜ ᱠᱩᱰᱟᱹᱢ ᱥᱮᱱᱟᱜ ᱫᱩᱣᱟᱹᱨ ᱛᱮ ᱜᱷᱮᱸᱴ ᱯᱚᱴᱚᱢ ᱟᱛᱮ ᱡᱟᱭᱡᱩᱜᱽ ᱞᱟᱹᱜᱤᱫ ᱢᱟᱭᱟᱝ ᱦᱟᱹᱴᱤᱧ ᱵᱚᱭᱦᱟ ᱵᱟᱹᱜᱤᱭᱟᱠᱚ ᱞᱟᱹᱜᱤᱫ ᱮ ᱨᱤᱠᱟᱹ ᱠᱮᱫᱟ᱾ ᱧᱮᱞᱟᱭ ᱠᱩᱰᱟᱹᱢ ᱥᱮᱱᱟᱜ ᱥᱤᱞᱯᱤᱧ ᱦᱚᱸ ᱥᱤᱧ ᱜᱮᱭᱟ ᱵᱟᱝ ᱡᱷᱤᱡ ᱟᱠᱟᱱᱟ᱾ ᱚᱱᱟᱛᱮ ᱥᱳᱢᱵᱟᱨ ᱫᱚ ᱵᱤᱪᱚᱠ ᱛᱮ ᱢᱚᱱᱮ ᱜᱚᱴᱟ ᱠᱮᱫᱟ, ᱱᱚᱣᱟ ᱡᱤᱣᱤ ᱜᱮ ᱵᱟᱭ ᱫᱚᱦᱚᱭᱟ, ᱱᱚᱣᱟ ᱜᱤᱛᱤᱡ ᱚᱲᱟᱜ ᱨᱮᱱᱟᱜ ᱫᱷᱚᱨᱱᱟ ᱨᱮᱜᱮ ᱯᱟᱹᱥᱤᱜᱼᱟ᱾ ᱜᱷᱮᱸᱴ ᱯᱚᱴᱚᱢ ᱫᱚᱦᱚ ᱠᱟᱛᱮ ᱟᱡᱟᱜ ᱞᱩᱜᱽᱲᱤ ᱜᱮ ᱦᱚᱴᱚᱜ ᱨᱮ ᱟᱨᱟᱣᱟᱱᱟ᱾ ᱠᱟᱹᱡᱟᱹ ᱨᱮᱱᱟᱜ ᱟᱲᱟᱝ ᱟᱸᱡᱚᱢ ᱠᱟᱛᱮ ᱴᱷᱤᱠ ᱩᱱᱜᱮ ᱟᱛᱳ ᱨᱮᱱ ᱯᱟᱹᱴᱷᱩᱣᱟᱹ ᱞᱤᱴᱟᱹ ᱟᱨ ᱵᱷᱩᱴᱟᱹ ᱥᱳᱢᱵᱟᱨᱤ ᱛᱟᱠᱚᱣᱟᱜ ᱚᱲᱟᱜ ᱛᱮᱠᱤᱱ ᱥᱮᱱ ᱮᱱᱟ᱾ ᱜᱚᱲᱟ ᱥᱮᱫ ᱠᱷᱟᱲᱵᱟᱲ ᱥᱟᱰᱮ ᱟᱸᱡᱚᱢᱚᱜ ᱠᱟᱱᱟ᱾ ᱵᱟᱹᱭ ᱵᱟᱹᱭ ᱛᱮ ᱥᱤᱞᱯᱤᱧ ᱡᱷᱤᱡ ᱠᱟᱛᱮ ᱧᱮᱞᱟᱠᱤᱱ, ᱥᱳᱢᱵᱟᱨ ᱡᱤᱣᱤ ᱫᱚ ᱦᱚᱴᱚᱜ ᱨᱮ ᱟᱭᱟᱜ ᱟᱧᱪᱟᱨ ᱛᱮ ᱯᱟᱹᱥᱤ ᱟᱠᱟᱱᱟ᱾ ᱞᱚᱜᱚᱱ ᱯᱟᱹᱥᱤ ᱟᱠᱟᱱ ᱠᱤᱪᱨᱤᱡ ᱵᱷᱩᱲᱤ ᱠᱟᱛᱮ ᱢᱮᱛᱟᱭ ᱠᱟᱱᱟ ᱠᱤᱱ, "ᱱᱚᱣᱟ ᱫᱚ ᱵᱚᱜᱮ ᱠᱟᱹᱢᱤ ᱫᱚ ᱵᱟᱝ ᱦᱩᱭᱩᱜ ᱠᱟᱱ ᱛᱟᱢᱟ ᱡᱤ᱾ ᱟᱢᱟᱜ ᱦᱚᱸ ᱱᱚᱣᱟ ᱫᱷᱟᱹᱨᱛᱤ ᱨᱮ ᱵᱟᱧᱪᱟᱣ ᱨᱮᱱᱟᱜ ᱟᱹᱭᱫᱟᱹᱨ ᱢᱮᱱᱟᱜ ᱛᱟᱢᱟ᱾" ᱚᱱᱟ ᱵᱟᱠᱷᱳᱞ ᱨᱮᱱ ᱥᱟᱱᱟᱢ ᱠᱚᱜᱮ ᱠᱤᱱ ᱨᱳᱦᱮᱫ ᱠᱮᱫ ᱠᱚᱣᱟ ᱟᱨ ᱥᱳᱢᱵᱟᱨᱤ ᱛᱮ ᱠᱳᱨᱴ ᱛᱮ ᱪᱟᱞᱟᱜ ᱨᱮᱱᱟᱜ ᱠᱤᱱ ᱨᱤᱠᱟᱹ ᱠᱮᱫᱟ᱾ ᱟᱹᱣᱨᱤ ᱥᱮᱛᱟᱜᱚᱜᱼᱟ, ᱚᱱᱟᱛᱮ ᱥᱳᱢᱵᱟᱨᱤ ᱫᱚ ᱤᱫᱤ ᱠᱮᱫᱮᱭᱟ ᱠᱤᱱ ᱞᱤᱴᱟᱹ ᱛᱟᱠᱚ ᱴᱷᱮᱱ᱾ ᱥᱮᱛᱟᱜ ᱜᱚᱫ ᱟᱠᱟᱱᱟ, ᱥᱟᱹᱛᱚᱜ ᱠᱟᱱᱟ ᱠᱚ ᱠᱳᱨᱴ ᱨᱮ ᱪᱟᱞᱟᱜ ᱞᱟᱹᱜᱤᱫ᱾ ᱥᱳᱢᱵᱟᱨᱤᱭᱟᱜ ᱠᱟᱹᱣᱰᱤ ᱵᱟᱹᱱᱩᱜ ᱨᱮᱦᱚᱸ ᱥᱚᱯᱚᱫ ᱠᱮᱫᱮᱭᱟ ᱠᱤᱱ᱾ ᱪᱟᱞᱟᱣ ᱮᱱᱟ ᱠᱚ ᱠᱳᱨᱴ ᱛᱮ᱾ ᱟᱹᱯᱤᱞ ᱦᱚᱴᱚ ᱠᱟᱫᱟ ᱠᱚ ᱥᱳᱢᱵᱟᱨᱤᱭᱟᱜ ᱦᱟᱥᱟ ᱨᱮᱱᱟᱜ ᱟᱹᱭᱫᱟᱹᱨ ᱞᱟᱹᱜᱤᱫ᱾ ᱠᱳᱨᱴ ᱠᱷᱚᱱᱟᱜ ᱨᱩᱣᱟᱹᱲ ᱦᱮᱡ ᱮᱱᱟ ᱠᱚ ᱚᱲᱟᱜ᱾ ᱚᱠᱟᱨᱮ ᱛᱟᱦᱮᱱᱟ? ᱪᱟᱞᱟᱣ ᱠᱟᱛᱮ ᱧᱮᱞ ᱟᱡᱟᱜ ᱜᱷᱮᱸᱴ ᱯᱚᱴᱚᱢ ᱚᱱᱠᱟ ᱜᱮ ᱚᱛ ᱨᱮ ᱢᱮᱱᱟᱜ ᱟᱠᱟᱫᱟ᱾ ᱚᱠᱚᱭ ᱦᱚᱸ ᱵᱟᱝ ᱠᱚ ᱨᱚᱲᱟᱭ ᱠᱟᱱᱟ᱾ ᱪᱤᱠᱟᱹᱭᱟ? 5-6 ᱢᱟᱦᱟ ᱛᱟᱭᱚᱢ ᱠᱳᱨᱴ ᱨᱮᱱᱟᱜ ᱚᱨᱡᱚ ᱧᱟᱢᱚᱜᱼᱟ᱾ ᱚᱱᱟᱛᱮ ᱡᱟᱦᱟᱸ ᱞᱮᱠᱟ ᱠᱟᱛᱮ ᱜᱮ ᱡᱮᱯᱮᱫ ᱡᱮᱨᱮᱫ ᱛᱟᱦᱮᱱ ᱛᱮᱜᱮ ᱦᱩᱭᱩᱜ ᱛᱟᱭᱟ᱾ 7 ᱢᱟᱦᱟ ᱛᱟᱭᱚᱢ ᱥᱩᱜᱽᱱᱟ ᱛᱟᱠᱚ ᱴᱷᱮᱱ ᱠᱳᱨᱴ ᱠᱷᱚᱱᱟᱜ ᱱᱳᱴᱤᱥ ᱦᱮᱡ ᱮᱱᱟ᱾ ᱪᱟᱞᱟᱣ ᱦᱩᱭᱩᱜ ᱛᱟᱠᱚᱣᱟ ᱱᱮᱰᱟ ᱢᱟᱦᱟ ᱨᱮ᱾ ᱚᱱᱟᱛᱮ ᱟᱛᱳ ᱨᱮᱱ ᱵᱟᱨ ᱯᱮ ᱦᱚᱲ ᱯᱩᱨᱩᱫᱷᱩᱞ ᱞᱟᱥᱮᱨ ᱦᱟᱛᱟᱝ ᱟᱛᱮ ᱯᱮᱱᱮ ᱵᱚᱭᱦᱟ ᱜᱮᱠᱚ ᱪᱟᱞᱟᱣ ᱮᱱᱟ᱾ ᱥᱳᱢᱵᱟᱨ ᱦᱚᱸ ᱞᱤᱴᱟᱹ ᱟᱨ ᱵᱷᱩᱴᱟᱹ ᱥᱟᱶᱛᱮ ᱠᱳᱨᱴ ᱛᱮ ᱪᱟᱞᱟᱣ ᱮᱱᱟ᱾ ᱚᱠᱛᱚ ᱨᱮ ᱛᱩᱞᱟᱹ ᱡᱚᱠᱷᱟ ᱮᱛᱚᱦᱚᱵ ᱟᱠᱟᱱᱟ᱾ ᱥᱮᱴᱮᱨ ᱟᱠᱟᱱ ᱥᱟᱱᱟᱢ ᱠᱚᱜᱮ ᱟᱸᱡᱚᱢ ᱮᱫᱟ ᱠᱚ ᱵᱤᱪᱟᱹᱨ᱾ ᱚᱨᱡᱚ ᱧᱟᱢ ᱮᱱᱟ, ᱥᱳᱢᱵᱟᱨ ᱦᱚᱸ ᱟᱯᱟᱛ ᱦᱟᱥᱟ ᱨᱮᱱᱟᱜ ᱵᱟᱠᱷᱨᱟ ᱫᱚ ᱧᱟᱢ ᱜᱮᱭᱟᱭ, ᱵᱟᱝ ᱨᱮᱦᱚᱸ ᱰᱟᱺᱜᱩᱣᱟᱹ ᱛᱮ ᱢᱮᱱᱟᱜ ᱟᱠᱟᱫᱮᱭᱟ᱾ ᱚᱱᱟᱛᱮ ᱛᱟᱦᱮᱱ ᱨᱮᱱᱟᱜ ᱚᱲᱟᱜ ᱥᱟᱶᱛᱮ ᱦᱟᱥᱟ ᱦᱚᱸ ᱥᱩᱜᱽᱱᱟ ᱛᱟᱠᱚ ᱯᱮᱱᱮ ᱵᱚᱭᱦᱟ ᱟᱨ ᱥᱮᱴᱮᱨ ᱠᱟᱱ ᱯᱩᱨᱩᱫᱷᱩᱞ ᱞᱟᱥᱮᱨ ᱦᱟᱛᱟᱝ ᱠᱚᱦᱚᱸ ᱟᱸᱡᱚᱢ ᱠᱟᱛᱮ ᱟᱠᱚ ᱢᱩᱫᱽᱨᱮ ᱠᱚᱯᱚᱭᱚᱜ ᱡᱚᱝ ᱠᱟᱱᱟ ᱠᱚ᱾ ᱨᱩᱣᱟᱹᱲ ᱦᱮᱡ ᱠᱟᱛᱮ ᱫᱚᱥᱟᱨ ᱫᱚᱥᱟᱨ ᱦᱤᱞᱳᱜ ᱜᱮ ᱟᱛᱳ ᱢᱚᱬᱮ ᱵᱟᱵᱟ ᱛᱟᱠᱚᱣᱟᱜ ᱛᱮ ᱞᱤᱴᱟᱹ ᱟᱨ ᱵᱩᱴᱟᱹ ᱫᱚ ᱥᱳᱢᱵᱟᱨᱤ ᱞᱟᱹᱜᱤᱫ ᱦᱟᱥᱟ ᱟᱨ ᱛᱟᱦᱮᱸ ᱨᱮᱱᱟᱜ ᱚᱲᱟᱜ ᱠᱤᱱ ᱵᱟᱠᱷᱨᱟ ᱟᱫᱮᱭᱟ᱾ ᱟᱨ ᱢᱚᱬᱮ ᱵᱟᱵᱟ ᱛᱟᱠᱚ ᱠᱤᱱ ᱢᱮᱛᱟ ᱠᱚ ᱠᱟᱱᱟ, ᱥᱟᱶᱛᱟ ᱨᱮ ᱢᱟᱭᱟᱢ ᱦᱟᱹᱴᱤᱧ ᱢᱤᱥᱨᱟ ᱞᱟᱹᱜᱤᱫ ᱦᱟᱥᱟ ᱨᱮᱱᱟᱜ ᱵᱟᱠᱷᱨᱟ ᱠᱷᱚᱱ ᱫᱚ ᱟᱞᱚᱯᱮ ᱥᱟᱦᱟ ᱠᱚᱣᱟ, ᱵᱟᱝᱠᱷᱟᱱ ᱥᱳᱢᱵᱟᱨᱤ ᱡᱷᱤ ᱞᱮᱠᱟ ᱦᱚᱴᱚᱜ ᱨᱮᱠᱚ ᱵᱟᱵᱮᱨ ᱡᱚᱝᱟ, ᱵᱟᱝᱠᱷᱟᱱ ᱵᱤᱥ ᱧᱩ ᱠᱟᱛᱮ ᱠᱚ ᱜᱩᱡᱩᱜᱼᱟ, ᱟᱨ ᱵᱟᱝᱠᱷᱟᱱ ᱡᱟᱦᱟᱸ ᱢᱟᱱ ᱛᱟᱦᱟᱸ ᱠᱚ ᱚᱰᱚᱠ ᱪᱟᱞᱟᱜᱼᱟ᱾ ᱦᱟᱸ, ᱵᱟᱝᱠᱷᱟᱱ ᱪᱮᱛᱟ ᱦᱩᱰᱤᱧ ᱦᱩᱰᱤᱧ ᱠᱷᱚᱱᱟᱜ ᱜᱷᱟᱨᱚᱸᱡᱽ ᱨᱮ ᱛᱟᱦᱮᱸ ᱠᱟᱛᱮ ᱦᱮᱢ ᱦᱚᱵᱚᱨ ᱪᱚᱜ ᱪᱮᱨᱮᱡ ᱛᱮ ᱦᱟᱨᱟ ᱟᱠᱟᱫ ᱠᱚᱣᱟᱭ᱾ ᱵᱚᱠᱚ ᱵᱚᱭᱦᱟ ᱴᱷᱮᱱ ᱠᱷᱚᱱᱟᱜ ᱯᱷᱮᱱᱠᱟᱣ ᱜᱤᱰᱤ ᱵᱮᱵᱟᱹᱲᱤᱡ ᱠᱟᱹᱢᱤ ᱫᱚ ᱵᱟᱝᱜᱮ ᱟᱸᱥ ᱞᱮᱱᱟ᱾ ᱯᱳᱭᱞᱳ ᱯᱳᱭᱞᱳ ᱫᱚ ᱵᱟᱝ ᱠᱚ ᱨᱚᱲᱟᱭ ᱠᱟᱱ ᱛᱟᱦᱮᱸ ᱨᱮᱦᱚᱸ, ᱛᱟᱭᱚᱢ ᱫᱟᱨᱟᱢ ᱫᱚ ᱯᱮᱱᱮ ᱵᱚᱭᱦᱟ ᱨᱮᱱ ᱵᱟᱹᱵᱩ ᱛᱟᱠᱚ ᱥᱟᱶᱛᱮ ᱵᱟᱹᱦᱩ ᱠᱚ ᱥᱳᱢᱵᱟᱨᱤ ᱴᱷᱮᱱ ᱦᱮᱡ ᱥᱮᱱ ᱦᱮᱡ ᱥᱮᱱ ᱛᱮ ᱟᱹᱰᱤ ᱜᱟᱹᱦᱤᱨ ᱥᱟᱺᱦᱤᱡ ᱥᱟᱹᱜᱟᱹᱭ ᱛᱮᱭᱟᱨ ᱨᱟᱠᱟᱵ ᱮᱱᱟ᱾ ᱛᱟᱭᱚᱢ ᱫᱟᱨᱟᱢ ᱫᱤᱱ ᱠᱚᱫᱚ ᱟᱹᱰᱤ ᱨᱟᱹᱥᱠᱟᱹ ᱨᱚᱢᱚᱡᱽ ᱛᱮ ᱫᱤᱱ ᱠᱷᱮᱢᱟᱣ ᱠᱚ ᱮᱛᱚᱦᱚᱵ ᱮᱱᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾